ᱪᱮᱫ ᱮᱢ ᱵᱷᱟᱹᱵᱤ ᱟᱠᱟᱫᱼᱟ? ᱠᱚᱠᱚ ᱡᱩᱜᱤ ᱞᱮᱠᱟ ᱟᱢ ᱴᱷᱮᱱ ᱛᱤ ᱟᱛᱟᱝ ᱠᱟᱛᱮ ᱴᱟᱠᱟᱧ ᱦᱟᱛᱟᱣ ᱛᱮ ᱟᱨ ᱚᱱᱟ ᱴᱟᱠᱟ ᱛᱮ ᱟᱢ, ᱵᱟᱝᱟ, ᱤᱧ ᱫᱚ ᱵᱟᱹᱧ ᱪᱟᱞᱟᱜᱼᱟ᱾ ᱤᱧ ᱫᱚ ᱵᱟᱹᱧ ᱪᱟᱞᱟᱜᱼᱟ᱾ ᱪᱟᱞᱟᱣ ᱡᱚᱝ ᱢᱮ ᱟᱢ ᱫᱚ ᱱᱚᱰᱮ ᱠᱷᱚᱱ᱾ ᱵᱟᱝᱟ, ᱩᱱᱠᱤᱱ ᱫᱚ ᱵᱟᱹᱠᱤᱱ ᱪᱟᱞᱟᱜᱼᱟ᱾ ᱢᱟᱨᱟᱝ ᱫᱟᱫᱟ ᱫᱚ ᱵᱟᱵᱟ ᱥᱚᱢᱟᱱ᱾ ᱩᱱᱠᱤᱱ ᱱᱤᱡᱮ ᱛᱮᱫ ᱛᱮ ᱤᱫᱤ ᱠᱤᱱ ᱦᱮᱡ ᱟᱠᱟᱱᱟ᱾ ᱟᱨ ᱩᱱᱠᱤᱱ ᱟᱢᱮᱢ ᱚᱯᱚᱢᱟᱱᱮᱫ ᱠᱤᱱᱟ᱾ ᱟᱢ ᱞᱟᱡᱟᱣ ᱵᱟᱢ ᱵᱩᱡᱷᱟᱹᱣᱮᱫᱼᱟ? ᱡᱩᱞᱤ! ᱟᱢᱮᱢ ᱪᱟᱞᱟᱜ ᱟᱨ ᱵᱟᱢ ᱪᱟᱞᱟᱜ, ᱤᱧ ᱫᱚ ᱧᱟᱛᱟᱧ ᱮᱨᱟ ᱛᱟᱹᱠᱤᱱ ᱥᱟᱞᱟᱜ ᱤᱧ ᱪᱟᱞᱟᱜᱼᱟ᱾ ᱥᱟᱹᱨᱤᱜᱮ ᱟᱢ ᱫᱚ ᱤᱧ ᱞᱩᱠᱠᱷᱤ ᱢᱟᱹᱭ᱾ ᱫᱮᱞᱟ, ᱫᱮᱞᱟ, ᱵᱷᱤᱛᱤᱨ ᱥᱮᱱ ᱫᱮᱞᱟ᱾ ᱟᱨᱮ! ᱪᱟᱞᱟᱜ ᱠᱟᱹᱱᱟᱹᱧ ᱜᱚᱝᱠᱮ᱾ ᱵᱟᱦᱨᱮ ᱥᱮᱱ ᱨᱮ ᱢᱟᱞ ᱯᱚᱛᱨᱚ ᱢᱮᱱᱟᱜᱼᱟ, ᱵᱷᱤᱛᱤᱨ ᱥᱮᱱ ᱟᱹᱜᱩᱭ ᱢᱮ᱾ ᱟᱪᱪᱷᱟ᱾ ᱫᱮᱞᱟ, ᱫᱮᱞᱟ᱾ ᱱᱩᱠᱤᱱᱟᱜ ᱚᱲᱟᱜ ᱩᱫᱩᱜ ᱟᱭ ᱢᱮ᱾ ᱦᱳᱭ, ᱫᱮᱞᱟ᱾ ᱫᱮᱞᱟ᱾ ᱪᱚᱞᱚ᱾ ᱫᱮᱞᱟ᱾